ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱚᱝᱠᱟᱱ ᱜᱷᱚᱴᱚᱱᱟ ᱟᱹᱜᱩ ᱠᱟᱛᱮ ᱤᱧ ᱥᱮᱴᱮᱨ ᱟᱠᱟᱱᱟ ᱟᱯᱮ ᱠᱚ ᱛᱟᱞᱟᱛᱮ᱾ ᱠᱤᱪᱷᱩ ᱜᱟᱱ ᱦᱚᱲ ᱫᱚ ᱦᱟᱸᱜ ᱵᱚᱱ ᱵᱟᱲᱟᱭᱟ, ᱠᱤᱪᱷᱩ ᱜᱟᱱ ᱦᱚᱲ ᱫᱚ ᱦᱟᱸᱜ ᱵᱟᱝ ᱵᱚᱱ ᱵᱟᱲᱟᱭᱟ᱾ ᱥᱳᱥᱟᱞ ᱢᱤᱰᱤᱭᱟ ᱠᱚ ᱚᱠᱚᱭ ᱵᱚᱱ ᱤᱭᱩᱡᱽ ᱮᱜᱼᱟ, ᱩᱱᱠᱩ ᱫᱚ ᱦᱟᱸᱜ ᱠᱚ ᱵᱟᱲᱟᱭ ᱠᱟᱜᱼᱟ᱾ ᱵᱟᱝᱞᱟᱫᱮᱥ ᱨᱮᱱᱟᱜ ᱜᱷᱚᱴᱚᱱᱟ᱾ ᱵᱟᱝᱞᱟᱫᱮᱥ ᱨᱮ ᱢᱤᱫᱴᱟᱝ ᱦᱤᱱᱫᱩ ᱠᱚᱲᱟ, ᱢᱟᱱᱮ, ᱡᱤᱣᱤᱫ ᱛᱮᱠᱚ ᱟᱛᱟᱨ ᱟᱫᱮᱭᱟ, ᱯᱩᱨᱟᱹ ᱡᱤᱣᱤᱫ ᱛᱮ᱾ ᱢᱟᱱᱮ, ᱵᱷᱟᱹᱵᱤ ᱛᱟᱵᱚᱱ ᱯᱮ, ᱚᱸᱰᱮ ᱚᱠᱟ ᱞᱮᱠᱟ, ᱢᱟᱱᱮ, ᱥᱟᱥᱚᱱ ᱪᱟᱹᱞᱩ ᱟᱠᱟᱱᱟ᱾ ᱡᱤᱣᱤᱫ ᱛᱮ ᱢᱤᱫᱴᱟᱝ ᱟᱹᱜᱩ ᱠᱟᱛᱮᱫ, ᱫᱟᱨᱮ ᱨᱮ ᱛᱚᱞ ᱟᱛᱮᱫ ᱯᱩᱨᱟᱹ ᱠᱚ ᱟᱛᱟᱨ ᱟᱫᱮᱭᱟ ᱡᱤᱣᱤᱫ ᱛᱮ, ᱚᱠᱟ ᱞᱮᱠᱟᱭ ᱜᱚᱡ ᱠᱚᱜᱼᱟ᱾ ᱟᱨ ᱱᱚᱣᱟ ᱫᱚ ᱱᱚᱣᱟ ᱠᱷᱟᱹᱛᱤᱨ ᱜᱷᱚᱴᱟᱭᱮᱱᱟ, ᱪᱮᱫᱟᱜ ᱥᱮ ᱩᱱᱤ ᱡᱟᱦᱟᱸᱭ ᱜᱚᱡ ᱮᱱᱟᱭ, ᱦᱤᱱᱫᱩ ᱦᱚᱲ, ᱦᱤᱱᱫᱩ ᱫᱚ ᱵᱟᱝᱞᱟᱫᱮᱥ ᱨᱮᱫᱚ ᱠᱚ ᱠᱚᱢ ᱜᱮᱭᱟ᱾ ᱚᱸᱰᱮ ᱫᱚ ᱱᱩᱠᱩ ᱢᱩᱥᱞᱤᱢ ᱦᱚᱲ ᱠᱚ ᱡᱟᱹᱥᱛᱤᱭᱟ᱾ ᱡᱟᱦᱟᱸ ᱠᱷᱟᱹᱛᱤᱨ ᱱᱩᱠᱩ ᱢᱩᱥᱞᱤᱢ ᱦᱚᱲ ᱠᱚ ᱰᱷᱮᱨ ᱠᱷᱟᱹᱛᱤᱨ ᱦᱤᱱᱫᱩ ᱫᱚ ᱪᱮᱫ ᱞᱮᱠᱟ ᱦᱚᱸ ᱵᱟᱠᱚ ᱢᱚᱱᱮ ᱠᱚᱣᱟ, ᱩᱱᱠᱩ ᱫᱚᱠᱚ ᱟᱛᱟᱨ ᱜᱚᱡ ᱠᱚᱣᱟ᱾ ᱡᱟᱦᱟᱱᱟᱜ ᱡᱩᱫᱤ ᱵᱷᱩᱞ ᱠᱚ ᱧᱮᱞ ᱠᱮᱜᱼᱟ, ᱡᱟᱦᱟᱱᱟᱜ ᱜᱮ ᱦᱩᱰᱤᱧ ᱦᱩᱰᱤᱧᱟᱜ ᱵᱷᱩᱞ, ᱚᱸᱰᱮ ᱫᱚ ᱵᱟᱠᱚ ᱛᱚᱨᱡᱚᱢᱟᱭᱟ᱾ ᱩᱱᱠᱩ ᱫᱚ ᱵᱟᱠᱚ ᱯᱟᱱᱛᱮᱭᱟ ᱥᱟᱹᱨᱤ ᱨᱮᱜᱮ ᱱᱩᱭᱮ ᱵᱷᱩᱞ ᱠᱟᱜᱼᱟᱭ ᱥᱮ ᱵᱟᱝᱟ᱾ ᱡᱚᱠᱷᱚᱱ ᱱᱟᱥᱮᱱᱟᱜ ᱠᱚ ᱵᱟᱲᱟᱭ ᱠᱟᱜᱼᱟ ᱱᱩᱭᱟᱜ ᱵᱷᱩᱞ ᱦᱮᱱᱟᱜ, ᱵᱟᱥ, ᱪᱚᱞᱚ ᱥᱟᱵᱮ ᱯᱮ, ᱫᱟᱞᱮ ᱯᱮ, ᱫᱟᱞ ᱫᱟᱞ ᱛᱮ ᱜᱚᱡᱮ ᱯᱮ᱾ ᱟᱠᱚᱣᱟᱜ ᱢᱤᱫᱴᱟᱝ ᱥᱤᱥᱴᱮᱢ ᱢᱮᱱᱟᱜᱼᱟ᱾ ᱩᱱᱠᱩ ᱫᱚ ᱡᱟᱦᱟᱸᱭ ᱵᱷᱩᱞ ᱧᱚᱜ ᱠᱚ ᱴᱷᱤᱠᱟᱹᱭ ᱠᱷᱟᱱ, ᱩᱱᱤ ᱫᱚ ᱫᱟᱞ ᱫᱟᱞ ᱛᱮᱠᱚ ᱜᱚᱡᱮᱭᱟ᱾ ᱡᱮ ᱯᱩᱞᱤᱥ ᱨᱮ ᱠᱮᱥ ᱢᱮ, ᱩᱱᱤ ᱤᱫᱤᱭᱟᱭ, ᱦᱟᱸᱰᱮ ᱯᱟᱱᱤᱥᱢᱮᱱᱴ ᱮ ᱧᱟᱢᱟᱭ, ᱚᱱᱟ ᱥᱤᱥᱴᱮᱢ ᱫᱚ ᱵᱟᱝᱟ᱾ ᱟᱵᱚ ᱤᱱᱰᱤᱭᱟ ᱞᱮᱠᱟ ᱥᱤᱥᱴᱮᱢ ᱫᱚ᱾ ᱚᱸᱰᱮ ᱫᱚ ᱩᱱᱤ ᱫᱚᱠᱚ ᱫᱟᱞᱮᱭᱟ, ᱡᱷᱚᱛᱚ ᱦᱚᱲ ᱦᱮᱡ ᱠᱟᱛᱮ ᱠᱚ ᱫᱟᱞᱮᱭᱟ, ᱫᱟᱞᱮᱭᱟ, ᱫᱟᱞᱮᱭᱟ ᱠᱚ, ᱫᱟᱞ ᱫᱟᱞ ᱛᱮᱠᱚ ᱜᱚᱡᱮᱭᱟ᱾ ᱡᱩᱫᱤ ᱦᱚᱸ ᱵᱟᱭ ᱜᱚᱡ ᱠᱚᱜᱼᱟᱭ, ᱟᱫᱚ ᱫᱟᱨᱮ ᱠᱚᱨᱮ ᱟᱠᱟ ᱠᱟᱛᱮᱫ ᱟᱫᱚ ᱡᱤᱣᱤᱫ ᱛᱮᱠᱚ ᱟᱛᱟᱨᱟᱭᱟ᱾ ᱱᱚᱜᱼᱚᱭ ᱱᱚᱝᱠᱟ ᱚᱸᱰᱮᱱᱟᱜ ᱥᱤᱪᱩᱭᱮᱥᱚᱱ᱾ ᱯᱩᱞᱤᱥ ᱯᱷᱩᱞᱤᱥ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱩᱱᱠᱩ ᱡᱟᱦᱟᱸᱭ ᱜᱚᱜᱚᱡ ᱵᱟᱞᱟ, ᱩᱱᱠᱩ ᱨᱮᱱ ᱠᱚᱢᱤᱭᱩᱱᱤᱴᱤ ᱟᱹᱰᱤ ᱰᱷᱮᱨ ᱢᱮᱱᱟᱜ ᱠᱚᱣᱟ᱾ ᱟᱨ ᱱᱩᱭ ᱡᱟᱦᱟᱸᱭ ᱜᱚᱡ ᱮᱱᱟᱭ, ᱩᱱᱠᱩ ᱨᱮᱱ ᱠᱚᱢᱤᱭᱩᱱᱤᱴᱤ ᱠᱟᱹᱴᱤᱡ ᱛᱟᱞᱟᱝ ᱜᱮᱭᱟ ᱠᱚ᱾ ᱛᱚ ᱱᱚᱰᱮ ᱠᱷᱚᱡ ᱵᱷᱟᱹᱵᱤ ᱛᱟᱵᱚᱱ ᱯᱮ, ᱢᱤᱫᱴᱟᱝ ᱠᱟᱛᱷᱟ ᱢᱟᱵᱚᱱ ᱠᱞᱤᱭᱟᱨᱚᱜ ᱠᱟᱱᱟ, ᱡᱟᱦᱟᱸᱭ ᱨᱮᱱ ᱠᱚᱢᱤᱭᱩᱱᱤᱴᱤ ᱠᱚ ᱰᱷᱮᱨᱟ, ᱩᱱᱠᱩ ᱫᱚᱠᱚ ᱡᱤᱛᱠᱟᱹᱨᱚᱜ ᱜᱮᱭᱟ᱾ ᱱᱚᱣᱟ ᱫᱚ ᱵᱟᱰᱟᱭ ᱡᱚᱝ ᱠᱟᱛᱷᱟ᱾ ᱤᱧᱟᱹᱜ, ᱢᱟᱱᱮ, ᱤᱧᱟᱹᱜ ᱢᱤᱫᱴᱟᱝ, ᱤᱧ ᱱᱤᱡᱮᱛᱤᱧ ᱱᱤᱵᱷᱟᱹᱣ ᱠᱟᱜᱼᱟ, ᱚᱱᱠᱟᱱᱟᱜ ᱠᱟᱹᱦᱱᱤᱧ ᱞᱟᱹᱭᱟᱯᱮ᱾ ᱠᱟᱹᱦᱱᱤ ᱢᱟ ᱵᱟᱝᱟ, ᱦᱚᱞᱟᱱᱟᱜ ᱜᱷᱚᱴᱚᱱᱟᱧ ᱞᱟᱹᱭᱟᱯᱮ ᱠᱟᱱᱟ᱾ ᱦᱚᱞᱟᱱᱟᱜ ᱜᱷᱚᱴᱚᱱᱟ᱾ ᱛᱚᱦᱥᱤᱞ ᱚᱯᱷᱤᱥ ᱨᱮ ᱟᱞᱮᱭᱟᱜ ᱢᱤᱫᱴᱟᱝ ᱦᱤᱭᱚᱨᱤᱝ ᱰᱮᱴ ᱛᱟᱦᱮᱸ ᱠᱟᱱᱟ, ᱢᱟᱱᱮ ᱦᱚᱞᱟᱱᱚᱜ᱾ ᱟᱞᱮᱭᱟᱜ ᱛᱚᱦᱥᱤᱞ ᱚᱯᱷᱤᱥ ᱫᱚ ᱦᱩᱭᱩᱜ ᱠᱟᱱᱟ ᱨᱟᱥᱜᱳᱵᱤᱱᱫᱯᱩᱨ, ᱢᱚᱭᱩᱨᱵᱷᱚᱸᱡᱽ ᱰᱤᱥᱴᱨᱤᱠᱴ ᱨᱮᱱᱟᱜ ᱨᱟᱥᱜᱳᱵᱤᱱᱫᱯᱩᱨ ᱵᱞᱚᱠ᱾ ᱡᱟᱭᱜᱟ ᱵᱟᱹᱲᱤ ᱤᱫᱤ ᱠᱟᱛᱮ ᱡᱮ ᱢᱟᱲᱟᱝ ᱵᱷᱤᱰᱤᱭᱳ ᱠᱚᱧ ᱟᱲᱟᱜ ᱞᱮᱜᱼᱟ, ᱠᱟᱹᱴᱤᱡ ᱮᱴᱠᱮᱴᱚᱬᱮ ᱪᱟᱹᱞᱩ ᱟᱠᱟᱱᱟ, ᱚᱱᱟ ᱤᱫᱤ ᱠᱟᱛᱮ ᱠᱚ ᱦᱚᱦᱚᱣᱟᱫ ᱞᱮ ᱛᱟᱦᱮᱸᱜᱼᱟ, ᱱᱳᱴᱤᱥ ᱞᱮ ᱧᱟᱢ ᱞᱮᱜᱼᱟ᱾ ᱛᱚ ᱰᱤᱢᱟᱨᱠᱮᱥᱚᱱ ᱵᱟᱠᱷᱨᱟ, ᱯᱨᱟᱭᱵᱷᱮᱴᱞᱤ ᱰᱤᱢᱟᱨᱠᱮᱥᱚᱱ ᱵᱟᱠᱷᱨᱟ ᱢᱟᱲᱟᱝ ᱞᱮ ᱟᱹᱜᱩ ᱞᱮᱫ ᱠᱚᱣᱟ, ᱚᱸᱰᱮ ᱢᱟ ᱜᱚᱱᱰᱚᱜᱳᱲ ᱠᱮᱜᱼᱟ ᱠᱚ ᱩᱱᱠᱩ ᱪᱷᱟᱹᱛᱤᱠ, ᱚᱱᱟ ᱠᱷᱟᱹᱛᱤᱨ ᱚᱱᱟ ᱫᱚ ᱠᱮᱱᱥᱮᱞ ᱮᱱᱟ᱾ ᱤᱱᱟᱹ ᱯᱚᱨᱮ ᱫᱩᱥᱨᱟᱹ ᱞᱮ ᱪᱟᱞᱟᱣ ᱮᱱᱟ, ᱜᱚᱵᱷᱢᱮᱱᱴ ᱨᱮᱱᱟᱜ ᱰᱤᱢᱟᱨᱠᱮᱥᱚᱱ ᱵᱟᱠᱷᱨᱟ᱾ ᱟᱫᱚ ᱜᱚᱵᱷᱢᱮᱱᱴ ᱯᱟᱥᱴᱟ ᱠᱷᱚᱡ ᱢᱟᱲᱟᱝ ᱦᱤᱭᱟᱨᱤᱝ ᱵᱟᱠᱷᱨᱟ ᱠᱚ ᱦᱚᱦᱚᱣᱟᱫ ᱞᱮᱭᱟ ᱛᱚᱦᱥᱤᱞ ᱚᱯᱷᱤᱥ᱾ ᱚᱸᱰᱮ ᱠᱷᱚᱡ ᱵᱟᱨᱭᱟ ᱫᱚ ᱦᱟᱸᱜ ᱥᱟᱱᱛᱟᱲ ᱯᱷᱮᱢᱤᱞᱤ ᱟᱨ ᱯᱮᱭᱟ ᱫᱚ ᱦᱟᱸᱜ ᱩᱱᱠᱩ ᱫᱚ ᱪᱷᱟᱹᱛᱤᱠ ᱠᱟᱱᱟ ᱠᱚ᱾ ᱟᱪᱪᱷᱟ, ᱚᱸᱰᱮ ᱡᱚᱠᱷᱚᱱ ᱞᱮ ᱪᱟᱞᱟᱣᱮᱱᱟ ᱛᱚᱦᱥᱤᱞ ᱚᱯᱷᱤᱥ, ᱚᱸᱰᱮ ᱟᱞᱮ ᱞᱮ ᱥᱮᱴᱮᱨᱮᱱᱟ ᱡᱚᱠᱷᱚᱱ, ᱥᱟᱱᱛᱟᱲ ᱯᱟᱥᱴᱟ ᱠᱷᱚᱡ ᱫᱚ ᱤᱧ ᱮᱠᱞᱟ ᱜᱮ ᱢᱤᱱᱟᱹᱧᱟ, ᱟᱨ ᱢᱤᱫᱴᱟᱝ ᱡᱮ ᱥᱟᱱᱛᱟᱲ ᱯᱷᱮᱢᱤᱞᱤ, ᱩᱱᱠᱩ ᱫᱚ ᱵᱟᱠᱚ ᱥᱮᱴᱮᱨ ᱟᱠᱟᱱᱟ᱾ ᱪᱷᱟᱹᱛᱤᱠ ᱨᱮᱱᱤᱧ ᱧᱮᱞ ᱠᱮᱫ ᱠᱚᱣᱟ, ᱵᱟᱯᱟ, ᱢᱤᱫᱴᱟᱝ ᱚᱲᱟᱜ ᱠᱷᱚᱡ ᱯᱮ ᱯᱮ ᱦᱚᱲ᱾ ᱢᱟᱱᱮ ᱵᱷᱟᱹᱵᱤ ᱛᱟᱵᱚᱱ ᱯᱮ ᱛᱚᱵᱮ, ᱯᱮᱭᱟ ᱯᱷᱮᱢᱤᱞᱤ ᱠᱚ ᱪᱟᱞᱟᱣ ᱟᱠᱟᱱᱟ, ᱯᱮ ᱯᱮ ᱦᱚᱲ ᱠᱟᱛᱮᱫ ᱠᱷᱟᱱ ᱫᱚ ᱛᱤᱱᱟᱹᱜ, ᱱᱚ ᱞᱳᱠ ᱠᱚ ᱪᱟᱞᱟᱣᱮᱱᱟ, ᱟᱨ ᱤᱧ ᱫᱚ ᱮᱠᱞᱟ᱾ ᱤᱧ ᱥᱟᱞᱟᱜ ᱛᱮ ᱚᱠᱚᱭ ᱫᱷᱚᱨᱚ ᱡᱚ ᱟᱨ ᱢᱤᱫᱴᱟᱝ ᱥᱟᱱᱛᱟᱲ ᱯᱷᱮᱢᱤᱞᱤ ᱛᱟᱦᱮᱸ ᱠᱟᱱᱟᱭ, ᱩᱱᱤ ᱫᱚ ᱵᱟᱭ ᱪᱟᱞᱟᱣ ᱞᱮᱱᱟᱭ᱾ ᱵᱟᱭ ᱪᱟᱞᱟᱣ ᱞᱮᱱᱟᱭ ᱪᱮᱫ ᱠᱷᱟᱹᱛᱤᱨ, ᱚᱱᱟ ᱫᱚ ᱟᱡᱟᱜ ᱵᱮᱯᱟᱨ ᱠᱟᱱᱟ, ᱚᱱᱟ ᱫᱚ ᱵᱟᱹᱧ ᱵᱟᱲᱟᱭᱟ, ᱢᱮᱱᱠᱷᱟᱱ ᱵᱟᱭ ᱪᱟᱞᱟᱣ ᱞᱮᱱᱟ᱾ ᱢᱟᱱᱮ ᱵᱷᱟᱹᱵᱤ ᱛᱟᱵᱚᱱ ᱯᱮ, ᱟᱵᱚᱣᱟᱜ ᱫᱚ ᱡᱩᱢᱤᱫ ᱜᱮ ᱵᱟᱹᱱᱩᱜᱼᱟ᱾ ᱱᱳᱴᱤᱥ, ᱩᱱᱤ ᱦᱚᱲ ᱦᱚᱸ ᱱᱳᱴᱤᱥ ᱮ ᱧᱟᱢ ᱠᱟᱜᱼᱟᱭ, ᱢᱮᱱᱠᱷᱟᱱ ᱵᱟᱭ ᱥᱮᱴᱮᱨ ᱞᱮᱱᱟᱭ ᱚᱸᱰᱮ᱾ ᱟᱪᱪᱷᱟ, ᱥᱮᱴᱮᱨᱱᱟᱭ ᱟᱹᱰᱤ ᱛᱟᱭᱚᱢ ᱛᱮ ᱥᱮᱴᱮᱨᱱᱟᱭ, ᱡᱷᱚᱛᱚᱱᱟᱜ ᱪᱟᱵᱟ ᱟᱠᱟᱱᱟ ᱤᱱᱟᱹᱜ ᱛᱮ, ᱤᱱᱟᱹ ᱯᱚᱨᱮ ᱥᱮᱴᱮᱨ ᱟᱠᱟᱱᱟᱭ᱾ ᱟᱨ ᱱᱩᱠᱩ ᱡᱮ ᱪᱷᱟᱹᱛᱤᱠ, ᱩᱱᱠᱩ ᱫᱚ ᱡᱟᱦᱟᱸ ᱛᱤᱱ ᱨᱮ ᱴᱟᱭᱤᱢ, ᱢᱟᱱᱮ 11ᱴᱟ ᱨᱮ ᱴᱟᱭᱤᱢ ᱠᱚ ᱮᱢᱟᱫ ᱞᱮ ᱛᱟᱦᱮᱸᱫ, ᱩᱱᱠᱩ ᱫᱚ 10ᱴᱟ ᱠᱷᱚᱡ ᱢᱮᱱᱟᱜ ᱠᱚᱣᱟ ᱛᱚᱦᱥᱤᱞ ᱚᱯᱷᱤᱥ ᱥᱟᱢᱱᱟ ᱨᱮ᱾ ᱟᱨ ᱚᱱᱟ ᱢᱤᱴᱤᱝ ᱪᱟᱵᱟ ᱟᱠᱟᱱᱟ 3ᱴᱟ ᱡᱚᱠᱷᱟ, ᱟᱨ ᱩᱱᱤ ᱟᱵᱚᱭᱤᱡ ᱥᱟᱱᱛᱟᱲ ᱦᱚᱲ ᱟᱨ ᱢᱤᱫᱴᱟᱝ, ᱩᱱᱤ ᱥᱮᱴᱮᱨ ᱟᱠᱟᱱᱟᱭ 4ᱴᱟ ᱡᱚᱠᱷᱟ᱾ ᱛᱚ ᱱᱚᱜᱼᱚ ᱱᱚᱝᱠᱟ ᱵᱮᱯᱟᱨ᱾ ᱛᱚ ᱡᱟᱦᱟᱸ ᱜᱚᱫ ᱟᱠᱟᱱ ᱜᱮ, ᱟᱫᱚ ᱚᱸᱰᱮ ᱪᱮᱫ ᱞᱮ ᱨᱚᱯᱚᱲᱮᱱᱟ ᱛᱚᱦᱥᱤᱞ ᱚᱯᱷᱤᱥ ᱢᱟᱲᱟᱝ ᱨᱮ, ᱥᱟᱢᱱᱟ ᱤᱭᱟᱹ ᱵᱷᱤᱛᱤᱨ ᱨᱮ, ᱟᱨ ᱩᱱᱤ ᱛᱚᱦᱥᱤᱞᱫᱟᱨ ᱢᱟᱲᱟᱝ ᱨᱮ, ᱚᱸᱰᱮ ᱵᱚᱱ ᱛᱟᱯᱟᱢᱟᱜ ᱞᱮᱠᱟ ᱞᱮ ᱡᱩᱠᱛᱤ ᱠᱮᱜᱼᱟ᱾ ᱛᱚᱦᱥᱤᱞᱫᱟᱨ ᱮ ᱫᱩᱲᱩᱵ ᱟᱠᱟᱱᱟᱭ, ᱩᱱᱠᱩ ᱤᱧ ᱠᱚ ᱫᱷᱚᱢᱠᱟᱣᱤᱧ ᱠᱟᱱᱟ᱾ ᱞᱟᱹᱭᱮᱫ ᱠᱚ, "ᱱᱚᱣᱟ ᱡᱟᱭᱜᱟ ᱟᱯᱮ ᱚᱠᱟ ᱡᱟᱭᱜᱟ ᱯᱮ ᱞᱟᱹᱭᱮᱫᱼᱟ, ᱱᱚᱣᱟ ᱫᱚ ᱟᱯᱮᱭᱤᱡ ᱜᱚᱲᱚᱢ ᱦᱟᱲᱟᱢ, ᱟᱞᱮᱭᱤᱡ ᱜᱚᱲᱚᱢ ᱦᱟᱲᱟᱢᱮ ᱟᱹᱠᱷᱨᱤᱧ ᱟᱫᱮ, ᱤᱧ ᱛᱮᱫᱚ ᱯᱨᱚᱢᱟᱬ ᱫᱮᱠᱷᱟᱣ ᱯᱮ, ᱚᱱᱠᱟ ᱞᱟᱹᱭ ᱞᱮᱠᱷᱟᱱ ᱫᱚ ᱪᱤᱠᱟᱹ ᱜᱟᱱᱚᱜᱼᱟ?" ᱩᱱ ᱡᱚᱠᱷᱟ ᱟᱞᱮᱭᱤᱡ ᱜᱚᱲᱚᱢ ᱦᱟᱲᱟᱢ ᱵᱚᱠᱟᱭ ᱛᱟᱦᱮᱸ ᱠᱟᱱᱟᱭ, ᱟᱯᱮ ᱩᱱᱤ ᱟᱹᱠᱷᱨᱤᱧ ᱠᱟᱜᱼᱟᱭ ᱥᱮ ᱵᱟᱝᱟ, ᱥᱮ ᱟᱯᱮ ᱛᱮ ᱚᱱᱟ ᱰᱚᱠᱩᱢᱮᱱᱴ ᱯᱮ ᱵᱮᱱᱟᱣ ᱠᱟᱜᱼᱟ, ᱤᱧ ᱪᱤᱠᱟᱹᱧ ᱯᱟᱹᱛᱭᱟᱹᱜᱼᱟ? ᱩᱱᱠᱩ ᱠᱚ ᱞᱟᱹᱭᱟ, "ᱦᱳᱭ, ᱱᱤᱛ ᱫᱚ ᱚᱱᱠᱟ ᱜᱮᱢ ᱞᱟᱹᱭᱟ, ᱱᱤᱛ ᱢᱟᱯᱮ ᱚᱞ ᱯᱟᱲᱦᱟᱣᱮᱱᱟ ᱛᱚ, ᱱᱤᱛ ᱫᱚ ᱚᱱᱠᱟ ᱯᱮ ᱞᱟᱹᱭᱟ᱾" ᱟᱢ ᱡᱩᱫᱤ ᱥᱟᱹᱨᱤ ᱨᱮᱢ ᱠᱤᱨᱤᱧ ᱠᱟᱜᱼᱟ, ᱫᱮᱠᱷᱟᱣ ᱢᱮ ᱰᱚᱠᱩᱢᱮᱱᱴ᱾ ᱟᱢ ᱪᱮᱫ ᱮᱢ ᱞᱟᱹᱭᱮᱫᱼᱟ, ᱟᱹᱠᱷᱨᱤᱧ ᱠᱟᱣᱫᱤᱧᱟᱭ, ᱟᱹᱠᱷᱨᱤᱧ ᱠᱟᱣᱫᱤᱧᱟ? ᱪᱚᱞᱚ ᱠᱳᱨᱴ ᱨᱮᱞᱟᱝ ᱞᱟᱹᱲᱦᱟᱹᱭᱟ, ᱚᱸᱰᱮ ᱫᱮᱠᱷᱟᱣ ᱢᱮ ᱰᱚᱠᱩᱢᱮᱱᱴ᱾ ᱤᱧ ᱥᱟᱞᱟᱜ ᱫᱚ ᱪᱮᱫ ᱮᱢ ᱠᱷᱟᱹᱯᱟᱹᱨᱤᱜ ᱠᱟᱱᱟ? ᱛᱚᱦᱥᱤᱞᱫᱟᱨᱮ ᱞᱟᱹᱭᱮᱫᱼᱟ, "ᱟᱞᱚᱯᱮ ᱜᱚᱯᱚᱡᱼᱟ, ᱱᱚᱸᱰᱮ ᱫᱚ ᱟᱞᱚᱯᱮ ᱛᱟᱯᱟᱢᱟ, ᱛᱟᱯᱟᱢ ᱨᱮᱱᱟᱜ ᱢᱮᱱᱟᱜᱼᱟ ᱦᱟᱱᱛᱮ ᱵᱟᱦᱨᱮ ᱥᱮᱫ ᱨᱮ ᱛᱟᱯᱟᱢ ᱯᱮ, ᱚᱯᱷᱤᱥ ᱵᱷᱤᱛᱤᱨ ᱨᱮᱫᱚ ᱵᱟᱹᱧ ᱛᱟᱯᱟᱢ ᱦᱚᱪᱚ ᱟᱯᱮᱭᱟ᱾" ᱤᱧᱤᱧ ᱞᱟᱹᱭᱮᱫᱼᱟ, ᱪᱮᱫ ᱱᱚᱣᱟ ᱣᱤᱫᱟᱣᱩᱴ ᱰᱚᱠᱩᱢᱮᱱᱴ ᱛᱮ ᱩᱱᱠᱩ ᱢᱤᱫᱴᱟᱝ ᱥᱮᱫᱟᱭᱟᱜ ᱫᱚᱞᱤᱞ ᱠᱚ ᱫᱮᱠᱷᱟᱭᱮᱫᱼᱟ, ᱧᱤᱫᱤᱨ ᱠᱚᱠᱚ ᱡᱚᱢ ᱪᱟᱵᱟ ᱠᱟᱜᱼᱟ, ᱚᱱᱟ ᱤᱬᱤᱡ ᱪᱟᱵᱟ ᱟᱠᱟᱱᱟ ᱚᱞ ᱠᱚ, ᱞᱟᱹᱭᱮᱫ ᱠᱚ, "ᱱᱚᱜᱼᱚᱭ ᱱᱚᱣᱟ ᱨᱮ ᱚᱞ ᱟᱠᱟᱱᱟ, ᱚᱱᱟ ᱡᱟᱭᱜᱟ ᱟᱹᱠᱷᱨᱤᱧ ᱟᱠᱟᱱᱟ᱾" ᱛᱚᱦᱥᱤᱞᱫᱟᱨᱮ ᱞᱟᱹᱭᱮᱫᱼᱟ, "ᱱᱚᱣᱟ ᱨᱮ ᱪᱮᱫ ᱦᱚᱸ ᱵᱟᱝ ᱧᱮᱞ ᱴᱷᱤᱠᱟᱹᱜ ᱠᱟᱱᱟ, ᱤᱧ ᱫᱚ ᱪᱤᱠᱟᱹᱛᱤᱧ ᱵᱟᱲᱟᱭᱟ ᱱᱚᱣᱟ ᱫᱚ ᱟᱹᱠᱷᱨᱤᱧᱟᱜ ᱥᱮ ᱵᱟᱝᱟ?" ᱪᱟᱯᱟᱫ ᱜᱤᱰᱤ ᱠᱮᱫ ᱛᱟᱠᱚᱣᱟᱭ ᱚᱱᱟ ᱫᱚᱞᱤᱞ ᱠᱚ᱾ ᱱᱚᱣᱟ ᱯᱚᱣᱟ ᱵᱟᱝ ᱧᱮᱞ, ᱟᱯᱮ ᱯᱟᱴᱟ ᱫᱮᱠᱷᱟᱣ ᱯᱮ᱾ ᱩᱱᱤ ᱟᱞᱮᱭᱤᱡ ᱮᱜᱮᱱᱥᱴ ᱯᱟᱨᱴᱤ ᱡᱟᱦᱟᱸᱭ ᱪᱷᱟᱹᱛᱤᱠ, ᱩᱱᱤ ᱞᱟᱹᱭᱮᱫᱼᱟᱭ 1945 ᱢᱟᱹᱪᱤᱭᱟ ᱨᱮ ᱟᱞᱮ ᱚᱱᱟ ᱡᱟᱭᱜᱟ ᱞᱮ ᱦᱟᱛᱟᱣ ᱠᱟᱜᱼᱟ᱾ 1945, ᱛᱮᱦᱮᱧ ᱦᱩᱭᱱᱟ 2025, 70 ᱵᱚᱪᱷᱚᱨ ᱦᱩᱭᱱᱟ, ᱪᱤᱠᱟᱹᱛᱮ ᱵᱟᱢ ᱯᱟᱴᱟ ᱠᱟᱜᱼᱟ ᱵᱚᱭᱦᱟ? 70 ᱵᱚᱪᱷᱚᱨ ᱦᱩᱭᱱᱟ ᱵᱟᱢ ᱯᱟᱴᱟ ᱠᱟᱜᱼᱟ, ᱛᱮᱦᱮᱧᱮᱢ ᱞᱟᱹᱭᱮᱫᱼᱟ ᱤᱧᱤᱧ ᱯᱟᱴᱟᱭᱟ? ᱤᱧᱤᱧ ᱞᱟᱹᱭᱟ ᱱᱚᱣᱟ ᱫᱚ ᱯᱷᱚᱨᱡᱚᱨᱤ, ᱪᱤᱴ ᱠᱟᱛᱮᱫ ᱠᱚ ᱤᱫᱤ ᱠᱟᱜᱼᱟ, ᱟᱞᱮ ᱰᱤᱢᱟᱨᱠᱮᱥᱚᱱ ᱠᱟᱛᱮ ᱮᱢᱟ ᱞᱮᱯᱮ᱾ ᱛᱚᱦᱥᱤᱞᱮ ᱞᱟᱹᱭᱮᱫᱼᱟᱭ, ᱱᱚᱰᱮ ᱟᱞᱚᱯᱮ ᱦᱩᱨᱤᱭᱟ, ᱤᱧ ᱡᱟᱦᱟᱱᱟᱜ ᱯᱨᱚᱥᱮᱥ ᱠᱟᱛᱷᱟ ᱤᱧᱤᱧ ᱯᱨᱚᱥᱮᱥᱮᱜᱼᱟ, ᱟᱞᱮ ᱰᱤᱢᱟᱨᱠᱮᱥᱚᱱ ᱟᱞᱮ ᱦᱟᱸᱜ, ᱚᱱᱠᱟᱭ ᱞᱟᱹᱭ ᱟᱹᱫᱤᱧᱟ᱾ ᱢᱟᱱᱮ ᱵᱷᱟᱹᱵᱤ ᱛᱟᱵᱚᱱ ᱯᱮ, ᱟᱠᱚ ᱡᱚ ᱚᱸᱰᱮ ᱡᱚ ᱱᱚ ᱞᱳᱠ ᱠᱚᱲᱟ ᱠᱚ ᱪᱟᱞᱟᱣ ᱟᱠᱟᱱ ᱫᱚ, ᱱᱚ ᱞᱳᱠ, ᱟᱠᱚ ᱯᱷᱮᱢᱤᱞᱤ, ᱯᱮᱭᱟ ᱯᱷᱮᱢᱤᱞᱤ ᱨᱮᱱ ᱱᱚ ᱞᱳᱠ, ᱩᱱᱠᱩ ᱢᱤᱫ ᱛᱮᱠᱚ ᱨᱚᱲᱮᱜᱼᱟ᱾ ᱟᱨ ᱤᱧ ᱫᱚ ᱱᱚᱛᱮ ᱨᱮ ᱮᱠᱞᱟ ᱮᱠᱞᱟᱧ ᱨᱚᱲᱮᱜᱼᱟ᱾ ᱦᱚᱞᱟ 23 ᱰᱤᱥᱮᱢᱵᱚᱨ, 23 ᱰᱤᱥᱮᱢᱵᱚᱨ ᱢᱟᱱᱮ ᱡᱟᱭᱜᱟ ᱤᱫᱤ ᱠᱟᱛᱮ ᱟᱞᱮᱭᱟᱜ ᱞᱟᱹᱲᱦᱟᱹᱭ ᱢᱟᱱᱮ ᱛᱚᱦᱥᱤᱞ ᱚᱯᱷᱤᱥ ᱨᱮ ᱦᱩᱭᱱᱟ᱾ ᱢᱟᱱᱮ ᱵᱷᱟᱹᱵᱤ ᱛᱟᱵᱚᱱ ᱯᱮ, ᱤᱧ ᱜᱚᱲᱚ ᱵᱟᱠᱷᱨᱟ ᱫᱚ ᱪᱤᱞᱤ ᱦᱚᱸ ᱵᱟᱹᱱᱩᱜ ᱠᱚᱣᱟ, ᱟᱠᱚ ᱜᱚᱲᱚ ᱵᱟᱠᱷᱨᱟ ᱫᱚ ᱩᱱᱟᱹᱜ ᱰᱷᱮᱨ᱾ ᱠᱟᱨᱚᱱ ᱫᱚ ᱦᱩᱭᱩᱜ ᱠᱟᱱᱟ, ᱟᱠᱚ ᱫᱚᱠᱚ ᱡᱩᱢᱤᱫ ᱜᱮᱭᱟ, ᱟᱵᱚ ᱫᱚ ᱡᱩᱢᱤᱫ ᱵᱟᱹᱱᱩᱜ ᱵᱚᱱᱟ᱾ ᱴᱷᱤᱠ ᱵᱟᱝᱞᱟᱫᱮᱥ ᱨᱮ ᱚᱱᱟ ᱜᱷᱚᱴᱚᱱᱟ ᱜᱷᱚᱴᱟᱣ ᱟᱠᱟᱱᱟ᱾ ᱠᱚ ᱡᱩᱢᱤᱫ ᱵᱟᱞᱟ ᱠᱚᱢᱤᱭᱩᱱᱤᱴᱤ ᱠᱷᱩᱵ ᱰᱷᱮᱨ ᱟᱠᱚ, ᱵᱤᱱ ᱡᱩᱢᱤᱫ ᱵᱟᱞᱟ ᱠᱷᱟᱹᱱᱰᱤᱭᱟᱹ ᱜᱮᱭᱟ ᱠᱚ᱾ ᱛᱚ ᱚᱱᱟᱜᱮ ᱤᱱᱰᱤᱭᱟ ᱨᱮ ᱡᱩᱫᱤ ᱵᱚᱱ ᱨᱚᱯᱚᱲᱟ, ᱡᱩᱢᱤᱫ ᱵᱟᱞᱟ ᱪᱷᱟᱹᱛᱤᱠ ᱢᱮᱱᱟᱜ ᱠᱚᱣᱟ, ᱡᱟᱦᱟᱱᱟᱜ ᱮᱴᱠᱮᱴᱚᱬᱮ ᱦᱩᱭᱩᱜᱼᱟ, ᱡᱮᱛᱮ ᱠᱚ ᱛᱟᱯᱟᱢ ᱠᱚᱜ ᱨᱮᱦᱚᱸ ᱟᱠᱚ ᱵᱷᱤᱛᱤᱨ ᱨᱮ, ᱵᱚᱭᱦᱟ ᱵᱚᱭᱦᱟ ᱵᱷᱤᱛᱤᱨ ᱨᱮ ᱥᱚᱸᱜᱮ ᱠᱚ ᱫᱟᱹᱲ ᱩᱰᱩᱠᱚᱜᱼᱟ᱾ ᱟᱢ ᱢᱤᱫᱴᱟᱝ ᱢᱩᱥᱞᱤᱢ ᱫᱷᱚᱨᱚᱢ ᱦᱚᱲ ᱦᱩᱭᱮᱱ, ᱟᱵᱚ ᱦᱤᱱᱫᱩ ᱫᱷᱚᱨᱚᱢ ᱦᱚᱲ ᱦᱩᱭᱮᱱ, ᱡᱟᱦᱟᱸᱭ ᱫᱷᱚᱨᱚᱢ ᱦᱚᱲ ᱦᱩᱭᱮᱱ, ᱟᱵᱚ ᱵᱟᱫ ᱠᱟᱛᱮ, ᱩᱱᱠᱩ ᱡᱩᱫᱤ ᱟᱠᱚᱭᱤᱡ ᱠᱚᱲᱟ ᱛᱟᱹᱱᱤᱡ ᱵᱷᱩᱞ ᱛᱟᱦᱮᱱ ᱨᱮᱦᱚᱸ, ᱩᱱᱤ ᱥᱟᱞᱟᱜ ᱡᱩᱫᱤᱢ ᱛᱟᱯᱟᱢ ᱠᱚᱜᱼᱟ, ᱩᱱᱤ ᱡᱩᱫᱤ ᱯᱷᱳᱱ ᱟᱠᱚᱣᱟᱭ ᱥᱮ, "ᱮ ᱵᱟᱵᱟ, ᱱᱟᱸᱰᱮ ᱠᱚ ᱫᱟᱞ ᱠᱟᱹᱫᱤᱧᱟ", ᱵᱟᱭᱤᱠ ᱛᱮ, ᱠᱟᱨ ᱛᱮ, ᱵᱟᱠᱷᱟᱡ ᱵᱚᱞᱮᱨᱳ ᱠᱚᱛᱮ ᱵᱷᱟᱲᱟ ᱠᱟᱛᱮ ᱥᱟᱭ ᱢᱟᱹᱨᱤ ᱠᱚ ᱥᱮᱴᱮᱨᱚᱜᱼᱟ, ᱢᱚᱬᱮ ᱛᱩᱨᱩᱭ ᱜᱚᱴᱟᱝ ᱵᱚᱞᱮᱨᱳ ᱛᱮ, ᱥᱟᱭ ᱢᱟᱹᱨᱤ ᱢᱤᱫ ᱰᱚᱸᱰᱮᱠ ᱨᱮᱜᱮ᱾ ᱟᱨ ᱟᱯᱱᱟᱨ ᱫᱟᱞ ᱢᱮᱭᱟ ᱠᱚ ᱡᱟᱦᱟᱸ ᱨᱮ, ᱯᱷᱳᱱ ᱟᱠᱚᱢ, "ᱫᱟᱫᱟ ᱦᱤᱡᱩᱜ ᱢᱮ, ᱱᱚᱰᱮ ᱠᱚ ᱫᱟᱞ ᱠᱟᱹᱫᱤᱧᱟ᱾" "ᱦᱮᱸ, ᱴᱷᱤᱠ ᱜᱮᱭᱟᱧ ᱧᱮᱞᱮᱫ ᱟᱹᱧ, ᱪᱟᱞᱟᱜ ᱠᱟᱱᱟ ᱦᱟᱸᱜ᱾" ᱵᱩᱞ ᱠᱟᱛᱮ ᱜᱩᱲᱫᱟᱹᱣ ᱠᱚᱜᱼᱟᱭ ᱦᱟᱺᱰᱤ ᱵᱷᱟᱹᱴᱤ ᱨᱮ᱾ ᱡᱩᱫᱤ ᱚᱠᱚᱭ ᱡᱚᱴᱟᱣ ᱛᱟᱹᱱᱤᱡ ᱮᱢ ᱯᱷᱳᱱ ᱟᱫᱮᱭᱟ, "ᱦᱤᱡᱩᱜ ᱢᱮᱭᱟ, ᱱᱟᱸᱰᱮ ᱠᱚ ᱫᱟᱞ ᱠᱟᱹᱫᱤᱧᱟ᱾" "ᱚᱠᱟᱨᱮ ᱚᱸᱰᱮ?" "ᱦᱳ, ᱦᱳ, ᱦᱳ, ᱴᱷᱤᱠ ᱜᱮᱭᱟᱧ ᱪᱟᱞᱟᱜ ᱭᱟ, ᱵᱟᱭᱤᱠ ᱵᱟᱹᱱᱩᱜ ᱠᱟᱜᱼᱟ ᱭᱟ, ᱦᱟᱯᱮᱧ ᱧᱮᱞᱮᱫᱼᱟ᱾ ᱵᱟᱭᱤᱠ ᱵᱟᱹᱱᱩᱜᱼᱟ᱾" ᱦᱟᱹᱱᱤ ᱞᱟᱹᱭᱟ, "ᱦᱟᱯᱮ ᱱᱟᱸᱰᱮ ᱦᱟᱺᱰᱤᱧ ᱧᱩᱭᱮᱫᱼᱟ᱾" ᱱᱟᱹᱭ ᱞᱟᱹᱭᱟ, "ᱭᱟ, ᱠᱟᱹᱢᱤ ᱢᱮᱱᱟᱜᱼᱟ ᱠᱟᱹᱴᱤᱡ, ᱵᱟᱹᱫᱽ ᱥᱮᱫ ᱨᱮ ᱦᱩᱲᱩᱧ ᱤᱨᱚᱜ ᱠᱟᱱᱟ᱾" ᱟᱨ ᱟᱠᱚ ᱦᱩᱲᱩ ᱤᱨᱚᱜ ᱛᱩᱞᱩᱡ ᱦᱚᱸᱭ ᱩᱴᱷᱟᱹᱜᱼᱟᱭ, ᱦᱟᱺᱰᱤ ᱧᱩ ᱛᱩᱞᱩᱡ ᱦᱚᱸᱭ ᱩᱴᱷᱟᱹᱜᱼᱟᱭ, ᱢᱟᱱᱮ ᱜᱟᱹᱰᱤ ᱵᱟᱝ ᱛᱟᱦᱮᱸ ᱠᱚᱜ ᱨᱮᱦᱚᱸ ᱮᱴᱟᱜ ᱦᱚᱲᱟᱜ ᱜᱟᱹᱰᱤ ᱤᱫᱤ ᱠᱟᱛᱮ ᱮ ᱪᱟᱞᱟᱜᱼᱟ᱾ ᱟᱠᱚᱣᱟᱜ ᱡᱩᱢᱤᱫ ᱯᱟᱣᱟᱨ ᱱᱚᱣᱟ ᱠᱟᱱᱟ᱾ ᱟᱵᱚ ᱴᱷᱮᱡ ᱫᱚ ᱚᱱᱟ ᱡᱤᱱᱤᱥ ᱫᱚ ᱵᱟᱝ ᱧᱮᱞᱚᱜᱼᱟ᱾ ᱟᱵᱚ ᱱᱚᱣᱟ ᱵᱷᱟᱨᱚᱛ ᱫᱤᱥᱚᱢ ᱨᱮᱦᱚᱸ ᱱᱚᱝᱠᱟᱱ ᱜᱷᱚᱴᱚᱱᱟ ᱦᱟᱸᱜ ᱟᱹᱰᱤ ᱞᱚᱜᱚᱱ ᱦᱩᱭᱩᱜᱼᱟ ᱦᱟᱸᱜ᱾ ᱧᱮᱞ ᱛᱟᱵᱚᱱ ᱯᱮ, ᱟᱵᱚᱨᱮᱱ ᱠᱚᱢᱤᱭᱩᱱᱤᱴᱤ ᱟᱹᱰᱤ ᱠᱚ ᱠᱚᱢᱟ, ᱟᱹᱰᱤ ᱜᱟᱱ ᱠᱚ ᱠᱚᱢᱟ᱾ ᱟᱠᱚᱣᱟᱜ ᱥᱤᱥᱴᱮᱢ, ᱩᱱᱠᱩ ᱮᱴᱟᱜ ᱫᱷᱚᱨᱚᱢᱟᱜ ᱥᱤᱥᱴᱮᱢ ᱯᱮ ᱵᱟᱲᱟᱭᱟ, ᱩᱱᱠᱩ ᱡᱮ ᱟᱵᱚ ᱯᱟᱠᱤᱥᱛᱟᱱ ᱠᱚᱨᱮ ᱡᱟᱦᱟᱸᱭ ᱠᱚ ᱛᱟᱦᱮᱱ ᱠᱟᱱᱟ, ᱵᱟᱝᱞᱟᱫᱮᱥ ᱠᱚᱨᱮ, ᱩᱱᱠᱩ ᱦᱟᱸᱜ ᱢᱩᱥᱞᱤᱢ ᱫᱷᱚᱨᱚᱢ ᱵᱟᱞᱟ, ᱩᱱᱠᱩᱣᱟᱜ ᱥᱤᱥᱴᱮᱢ ᱦᱩᱭᱩᱜ ᱠᱟᱱᱟ ᱜᱤᱫᱽᱨᱟᱹ ᱢᱤᱫ ᱦᱚᱲ 12-15 ᱴᱤ ᱠᱟᱛᱮᱫ ᱠᱚ ᱡᱚᱱᱢᱚᱭᱮᱫ ᱠᱚᱣᱟ᱾ ᱚᱱᱟ ᱡᱚᱱᱢᱚ ᱞᱮᱠᱷᱟᱱ ᱪᱤᱠᱟᱹᱜᱼᱟ? ᱟᱠᱚᱨᱮᱱ ᱦᱚᱲ ᱡᱚᱱᱚᱥᱚᱝᱠᱷᱟ ᱠᱷᱩᱵ ᱰᱷᱮᱨᱚᱜ ᱟᱠᱚ᱾ ᱠᱷᱩᱵ ᱰᱷᱮᱨᱚᱜ ᱠᱷᱟᱱ ᱠᱚ ᱱᱚᱜᱼᱚᱭ ᱡᱟᱦᱟᱸ ᱛᱤᱥ ᱱᱚᱜᱼᱚᱭ ᱞᱟᱹᱲᱦᱟᱹᱭ ᱯᱷᱟᱹᱲᱦᱟᱹᱭ ᱦᱩᱭᱩᱜᱼᱟ, ᱯᱩᱞᱤᱥ ᱢᱟ 10ᱴᱤ ᱠᱚ ᱛᱟᱦᱮᱱᱟ, ᱟᱠᱚ ᱚᱲᱟᱜ ᱦᱚᱲ ᱜᱮ 50ᱴᱤ ᱠᱚ ᱛᱟᱦᱮᱱᱟ᱾ ᱟᱨ ᱚᱸᱰᱮ ᱯᱩᱞᱤᱥᱮ ᱫᱟᱲᱮᱭᱟᱜᱼᱟᱭ? ᱫᱟᱞ ᱜᱚᱡ ᱪᱟᱵᱟᱭᱟ ᱠᱚ᱾ ᱥᱮᱛᱟᱜ ᱨᱮ ᱢᱤᱫᱴᱟᱝ ᱵᱷᱤᱰᱤᱭᱳᱧ ᱧᱮᱞᱮᱫ ᱛᱟᱦᱮᱸᱜᱼᱟ, ᱵᱚᱰᱚᱨ ᱨᱮ ᱚᱸᱰᱮ ᱟᱵᱚᱨᱮᱱ, ᱢᱟᱱᱮ, ᱡᱟᱦᱟᱸ BSF ᱡᱚᱣᱟᱱ, ᱩᱱᱠᱩ ᱠᱚ ᱫᱷᱚᱢᱠᱟᱣ ᱦᱚᱪᱚᱜ ᱠᱟᱱᱟ ᱯᱟᱵᱽᱞᱤᱠ ᱴᱷᱮᱡ ᱠᱷᱚᱡ, ᱢᱟᱱᱮ ᱵᱟᱝᱞᱟᱫᱮᱥ ᱯᱟᱵᱽᱞᱤᱠ ᱴᱷᱮᱡ ᱠᱷᱚᱡ᱾ ᱢᱤᱫᱴᱟᱝ ᱠᱟᱹᱯᱤ ᱞᱮᱠᱟᱱᱟᱜ ᱢᱤᱫ ᱦᱚᱲᱮ ᱥᱟᱵ ᱠᱟᱜᱼᱟᱭ, ᱞᱟᱹᱭᱮᱫᱼᱟᱭ, "ᱱᱩᱭ ᱧᱮᱞᱟᱢ, ᱱᱩᱭᱤᱧ ᱢᱟᱜ ᱟᱭᱟ ᱦᱟᱸᱜ, ᱱᱩᱭ ᱵᱟᱱᱫᱩᱠ ᱫᱮᱥᱮ, ᱟᱵᱚᱣᱟᱜ ᱵᱟᱱᱫᱩᱠ ᱩᱰᱩᱠ ᱯᱮ, ᱱᱩᱠᱩ ᱫᱚᱵᱚᱱ ᱴᱷᱩ ᱜᱚᱡ ᱠᱚᱣᱟ᱾" BSF ᱡᱚᱣᱟᱱ ᱠᱚ ᱞᱟᱹᱭ ᱦᱚᱪᱚᱜ ᱠᱟᱱᱟ ᱦᱟᱱᱟ ᱱᱟᱣᱟ ᱵᱷᱟᱥᱟᱛᱮ᱾ BSF ᱡᱚᱣᱟᱱ ᱥᱮᱯ ᱵᱟᱹᱱᱩᱜ ᱠᱚᱣᱟ ᱦᱟᱸᱰᱮ ᱵᱚᱰᱚᱨ ᱪᱮᱛᱟᱱ ᱨᱮ᱾ ᱵᱟᱱᱫᱩᱠ ᱥᱟᱵ ᱠᱟᱛᱮᱫ ᱠᱚ ᱛᱤᱸᱜᱩ ᱟᱠᱟᱱᱟ, ᱠᱷᱟᱹᱞᱤ ᱵᱮᱠᱟᱨ᱾ ᱠᱤᱱᱛᱩ ᱩᱱᱤ ᱡᱮ ᱯᱟᱵᱽᱞᱤᱠ ᱦᱮᱡ ᱠᱟᱛᱮ ᱢᱟᱜ ᱟᱭ ᱨᱮᱦᱚᱸ ᱱᱩᱭ ᱵᱟᱭ ᱪᱤᱠᱟᱹ ᱫᱟᱲᱮᱭᱟᱜᱼᱟ, ᱚᱰᱟᱨ ᱵᱟᱹᱱᱩᱜᱼᱟ ᱴᱷᱩ ᱵᱟᱠᱷᱨᱟ᱾ ᱱᱚᱜᱼᱚᱭ ᱱᱚᱝᱠᱟ᱾ ᱛᱚ ᱟᱹᱰᱤ ᱫᱩᱠ, ᱟᱵᱚᱣᱟᱜ ᱟᱵᱟᱫᱤ, ᱟᱵᱚᱣᱟᱜ ᱡᱚᱱᱚᱥᱚᱝᱠᱷᱟ ᱟᱹᱰᱤ ᱠᱚᱢ ᱜᱮᱭᱟ᱾ ᱟᱵᱚ ᱢᱟ ᱱᱤᱛ ᱢᱟᱠᱚ ᱱᱤᱭᱚᱢ ᱠᱟᱜᱼᱟ, ᱟᱵᱚ ᱵᱟᱨᱭᱟ, ᱟᱵᱚᱨᱮᱱ ᱵᱟᱨᱭᱟ, ᱱᱚᱜᱼᱚᱭ ᱟᱵᱚ ᱢᱤᱫᱴᱟᱝ, ᱦᱳᱭ, ᱟᱵᱚ ᱵᱟᱨᱭᱟ, ᱟᱵᱚᱨᱮᱱ ᱵᱟᱨᱭᱟ, ᱢᱟᱱᱮ ᱵᱩᱰᱷᱟᱹ ᱵᱩᱰᱷᱤ, ᱵᱟᱨᱭᱟ ᱜᱤᱫᱽᱨᱟᱹ, ᱱᱚᱜᱼᱚ ᱱᱚᱝᱠᱟ᱾ ᱟᱨ ᱟᱠᱚ ᱴᱷᱮᱡ ᱫᱚ ᱪᱮᱫ ᱟᱹᱭᱤᱱ ᱠᱟᱹᱱᱩᱱ ᱵᱟᱝ ᱞᱟᱜᱟᱜ ᱠᱟᱱᱟ᱾ ᱢᱚᱱ ᱤᱪᱪᱷᱟᱹ ᱠᱚ ᱡᱚᱱᱢᱚ ᱜᱤᱰᱤᱭᱮᱫ ᱠᱚᱣᱟ 12ᱴᱤ 15ᱴᱤ᱾ ᱪᱮᱫᱟᱜ ᱟᱠᱚᱨᱮᱱ ᱰᱷᱮᱨ ᱵᱟᱠᱚ ᱰᱷᱮᱨᱚᱜᱼᱟ? ᱛᱚ ᱟᱠᱚᱨᱮᱱ ᱚᱱᱟ ᱰᱷᱮᱨ ᱠᱚᱢ ᱨᱮᱫᱚ ᱤᱧ ᱫᱚ ᱩᱱᱟᱹᱜ ᱤᱢᱯᱚᱨᱴᱮᱱᱴ ᱫᱚ ᱵᱟᱹᱧ ᱵᱩᱡᱷᱟᱹᱣᱟ᱾ ᱤᱢᱯᱚᱨᱴᱮᱱᱴ ᱫᱚ ᱱᱚᱣᱟᱧ ᱵᱩᱡᱷᱟᱹᱣᱮᱫᱼᱟ, ᱟᱵᱚ ᱡᱟᱦᱟᱸ ᱛᱤᱱ ᱚᱠᱛᱚ ᱨᱮ ᱡᱟᱦᱟᱱᱟᱜ ᱡᱩᱢᱤᱫ ᱚᱠᱛᱚ ᱨᱮ ᱵᱟᱵᱚᱱ ᱡᱩᱢᱤᱫ ᱫᱟᱲᱮᱭᱟᱜ ᱠᱟᱱᱟ, ᱱᱚᱜᱼᱚ ᱱᱚᱣᱟ ᱟᱹᱰᱤ ᱵᱩᱡᱷᱟᱹᱣ ᱨᱮᱱᱟᱜ ᱢᱮᱱᱟᱜ ᱟᱠᱟᱫᱼᱟ᱾ ᱟᱹᱰᱤ ᱫᱩᱠ ᱵᱩᱡᱷᱟᱹᱜᱼᱟ ᱱᱚᱜᱼᱚ ᱱᱚᱣᱟ᱾ ᱡᱟᱦᱟᱱᱟᱜ ᱯᱷᱤᱞᱰ ᱨᱮᱜᱮ, ᱚᱲᱟᱜ ᱦᱚᱲ ᱦᱩᱭᱮᱱ, ᱵᱟᱦᱨᱮ ᱦᱚᱲ ᱦᱩᱭᱮᱱ, ᱡᱟᱦᱟᱸ ᱚᱲᱟᱜ ᱦᱚᱲ ᱦᱚᱸ ᱵᱟᱠᱚ ᱥᱩᱨᱩᱜ, ᱡᱟᱦᱟᱱᱟᱜ ᱮᱴᱠᱮᱴᱚᱬᱮ ᱴᱟᱴᱠᱟ ᱵᱟᱭ ᱥᱩᱨᱩᱜ᱾ ᱪᱮᱫ ᱠᱷᱟᱹᱛᱤᱨ ᱟᱵᱚ ᱢᱚᱱᱮ ᱵᱷᱤᱛᱤᱨ ᱨᱮ ᱪᱮᱫ ᱦᱤᱸᱥᱟᱹ ᱦᱮᱱᱟᱜᱼᱟ ᱥᱮ ᱪᱮᱫ ᱢᱮᱱᱟᱜᱼᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱢᱟᱱᱮ ᱟᱵᱚ ᱱᱤᱦᱟᱹᱛᱤ ᱡᱩᱢᱤᱫ ᱫᱚᱨᱠᱟᱨ ᱥᱮ ᱵᱟᱝᱟ, ᱥᱮ ᱟᱵᱚ ᱡᱩᱫᱤ ᱵᱟᱵᱚᱱ ᱱᱚᱝᱠᱟ ᱜᱮᱵᱚᱱ ᱛᱟᱦᱮᱱᱟ, ᱛᱚ ᱟᱜᱟᱢ ᱫᱤᱱ ᱨᱮ ᱟᱵᱚᱣᱟᱜ ᱡᱟᱦᱟᱸ ᱠᱚᱢᱤᱭᱩᱱᱤᱴᱤ ᱦᱮᱱᱟᱜᱼᱟ, ᱱᱚᱣᱟ ᱦᱚᱸ ᱟᱫ ᱜᱤᱰᱤᱜᱼᱟ᱾ ᱡᱟᱦᱟᱸ ᱞᱮᱠᱟ ᱵᱟᱹᱭ ᱵᱟᱹᱭ ᱛᱮ ᱟᱵᱚ ᱪᱮᱛᱟᱱ ᱨᱮ ᱱᱟᱦᱟᱪᱟᱨ ᱵᱟᱹᱲᱛᱤ ᱤᱫᱤᱜ ᱠᱟᱱᱟ, ᱡᱟᱭᱜᱟ ᱠᱚ ᱡᱚᱵᱚᱨᱫᱚᱥ ᱠᱚ ᱥᱚᱲᱚᱠ ᱤᱫᱤᱜᱼᱟ, ᱡᱩᱢᱤᱫ ᱜᱮ ᱵᱟᱹᱱᱩᱜ᱾ ᱚᱸᱰᱮᱢ ᱛᱤᱸᱜᱩᱱᱟ ᱛᱚᱵᱮ ᱛᱚ, ᱚᱸᱰᱮᱢ ᱨᱚᱲ ᱨᱩᱣᱟᱹᱲᱟᱭᱟ ᱛᱚᱵᱮ ᱛᱚ, ᱚᱸᱰᱮᱢ ᱟᱠᱚᱴᱮᱭᱟ ᱛᱚᱵᱮ ᱛᱚ᱾ ᱟᱨ ᱢᱤᱫ ᱵᱟᱨ ᱦᱚᱲ ᱟᱠᱚᱴ ᱛᱮᱫᱚ ᱩᱱᱠᱩ ᱫᱚ ᱟᱠᱚᱴ ᱞᱮᱠᱟ ᱫᱚ ᱵᱟᱠᱚ ᱵᱩᱡᱷᱟᱹᱣᱟ᱾ ᱚᱸᱰᱮ ᱡᱩᱫᱤ ᱢᱟᱱᱮ ᱩᱯᱤ ᱠᱚ ᱞᱮᱠᱟ, ᱥᱩᱥᱩᱨ ᱵᱟᱝ ᱞᱮᱠᱟ ᱡᱩᱫᱤ ᱰᱮᱸᱰᱮ ᱩᱯᱤ ᱠᱚ ᱞᱮᱠᱟ ᱢᱤᱫ ᱫᱷᱟᱣ ᱨᱮ ᱡᱩᱫᱤ ᱵᱩᱨᱩᱫ ᱵᱩᱨᱩᱫ ᱮᱢ ᱦᱤᱡᱩᱜᱼᱟ, ᱚᱱᱟ ᱡᱮᱥᱤᱯᱤ ᱡᱩᱫᱤᱢ ᱴᱷᱮᱞᱟᱣ ᱜᱩᱲᱫᱟᱹᱣ ᱜᱚᱫ ᱠᱟᱜᱼᱟ, ᱫᱮᱠᱷᱤ ᱚᱠᱟᱨᱮ ᱥᱚᱲᱚᱠᱟᱭ ᱚᱱᱠᱟᱛᱮ᱾ ᱱᱚᱜᱼᱚ ᱱᱚᱝᱠᱟ ᱟᱭᱢᱟ ᱜᱟᱱ ᱪᱤᱛᱟᱹᱨ ᱧᱮᱞᱚᱜᱚᱜ ᱜᱮᱭᱟ᱾ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ, ᱟᱯᱮᱭᱟᱜ ᱢᱚᱛᱟᱢᱚᱛ ᱪᱮᱫ ᱦᱮᱱᱟᱜᱼᱟ᱾ ᱱᱚᱣᱟ ᱵᱷᱤᱰᱤᱭᱳ ᱱᱚᱛᱮ ᱨᱤᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾